ᱦᱟᱭ ᱯᱷᱨᱮᱱᱰ, ᱥᱟᱱᱛᱟᱲᱤ ᱤᱱᱰᱟᱥᱴᱨᱤ ᱠᱷᱚᱱ ᱚᱠᱚᱭ ᱚᱠᱚᱭ ᱮᱴᱟᱜ ᱡᱟᱹᱛᱤ ᱨᱤᱱ ᱦᱤᱨᱳᱭᱤᱱ ᱟᱨ ᱮᱴᱟᱜ ᱠᱟᱥᱴ ᱨᱤᱱ ᱦᱤᱨᱳᱭᱤᱱ ᱠᱚᱠᱚ ᱠᱟᱹᱢᱤ ᱟᱠᱟᱜᱼᱟ, ᱩᱱᱠᱩᱣᱟᱜ ᱧᱩᱛᱩᱢ ᱫᱚ ᱪᱮᱫ ᱟᱨ ᱡᱟᱹᱛᱤ ᱛᱟᱠᱚ ᱫᱚ ᱪᱮᱫ? ᱛᱮᱦᱮᱧ ᱱᱚᱣᱟ ᱵᱷᱤᱰᱤᱭᱳ ᱫᱩᱣᱟᱨᱟ ᱛᱮ ᱟᱯᱮᱧ ᱵᱟᱲᱟᱭ ᱦᱚᱪᱚ ᱯᱮᱭᱟ᱾ और अभी तो रुको, क्लाइमैक्स अभी बाकी है। ᱱᱚᱢᱵᱚᱨ 1 ᱞᱮᱠᱟᱛᱮ ᱫᱚ ᱢᱮᱱᱟᱭᱟ ᱪᱷᱟᱢᱰᱟᱞᱟᱛᱟ ᱨᱤᱱ ᱦᱤᱨᱳᱭᱤᱱ, ᱢᱩᱢᱵᱟᱭ ᱠᱷᱚᱱ ᱟᱨ ᱭᱩᱴᱩᱵ ᱪᱮᱱᱮᱞ ᱨᱮᱵᱚᱱ ᱧᱮᱞ ᱫᱟᱲᱮᱭᱟᱜᱼᱟ᱾ ᱱᱚᱢᱵᱚᱨ 2 ᱞᱮᱠᱟᱛᱮ ᱫᱚ ᱢᱮᱱᱟᱭᱟ ᱟᱢᱨᱟᱯᱟᱨ, ᱡᱷᱟᱲᱠᱷᱚᱸᱰ ᱠᱷᱚᱱ ᱟᱫᱣᱟᱛᱤ ᱥᱤᱝ᱾ ᱱᱚᱣᱟ ᱨᱮᱱᱟᱜ ᱯᱷᱩᱞ ᱵᱷᱤᱰᱤᱭᱳ ᱫᱚ ᱩᱯᱟᱞ ᱯᱷᱤᱞᱢ ᱭᱩᱴᱩᱵ ᱪᱮᱱᱮᱞ ᱨᱮᱵᱚᱱ ᱧᱮᱞ ᱫᱟᱲᱮᱭᱟᱜᱼᱟ᱾ ᱱᱚᱢᱵᱚᱨ 3 ᱞᱮᱠᱟᱛᱮ ᱫᱚ ᱢᱮᱱᱟᱭᱟ ᱵᱟᱨᱤᱯᱟᱫᱟ, ᱳᱰᱤᱥᱟ ᱠᱷᱚᱱ ᱯᱟᱭᱮᱞ ᱫᱟᱥ᱾ ᱦᱟᱹᱠᱩ ᱦᱟᱹᱠᱩ ᱨᱚᱴᱮ ᱥᱟᱸᱜᱟᱛ ᱟᱞᱚᱢ ᱮᱲᱮᱧ, ᱟᱢ ᱜᱮᱢ ᱪᱟᱯᱟ ᱪᱟᱯᱟ ᱠᱷᱟᱱ ᱮᱸᱜᱟ ᱠᱟᱹᱴᱩᱵ ᱫᱚ, ᱟᱢ ᱫᱚ ᱦᱩᱱᱟᱹᱝ ᱵᱟᱹᱨᱩᱰᱟᱝ ᱤᱧ᱾ ᱯᱷᱩᱞ ᱵᱷᱤᱰᱤᱭᱳ ᱫᱚ ᱢᱟ ᱪᱤᱱᱛᱚᱱ ᱢᱚᱱᱤ ᱯᱨᱚᱰᱟᱠᱥᱚᱱ ᱭᱩᱴᱩᱵ ᱪᱮᱱᱮᱞ ᱨᱮᱵᱚᱱ ᱧᱮᱞ ᱫᱟᱲᱮᱭᱟᱜᱼᱟ᱾ ᱱᱚᱢᱵᱚᱨ 4 ᱞᱮᱠᱟᱛᱮ ᱫᱚ ᱢᱮᱱᱟᱭᱟ ᱢᱩᱢᱵᱟᱭ ᱠᱷᱚᱱ ᱡᱩᱞᱤᱱ ᱠᱷᱩᱥᱵᱩ᱾ ᱛᱤᱧ, ᱠᱚᱢᱵᱚᱠ ᱫᱤᱞ ᱛᱤᱧ, ᱠᱚᱢᱵᱚᱠ ᱫᱤᱞ ᱛᱤᱧ, ᱯᱟᱲᱟᱣᱱᱟ, ᱯᱟᱲᱟᱣᱱᱟ, ᱮᱱᱟ ᱟᱢᱨᱮ ᱡᱷᱤᱞᱤ, ᱮᱱᱟ ᱮ ᱢᱤᱥᱤᱞᱤ, ᱮᱱᱟ ᱟᱢᱨᱮ ᱡᱷᱤᱞᱤ, ᱮᱱᱟ ᱮ ᱢᱤᱥᱤᱞᱤ᱾ ᱱᱚᱣᱟ ᱨᱮᱱᱟᱜ ᱯᱷᱩᱞ ᱵᱷᱤᱰᱤᱭᱳ ᱫᱚ ᱡᱤᱣᱤ ᱨᱟᱲ ᱯᱨᱚᱰᱟᱠᱥᱚᱱ ᱭᱩᱴᱩᱵ ᱪᱮᱱᱮᱞ ᱨᱮᱵᱚᱱ ᱧᱮᱞ ᱫᱟᱲᱮᱭᱟᱜᱼᱟ᱾ ᱱᱚᱢᱵᱚᱨ 5 ᱞᱮᱠᱟᱛᱮ ᱦᱩᱭᱩᱜ ᱠᱟᱱᱟ ᱳᱭᱮᱥᱴ ᱵᱮᱝᱜᱚᱞ, ᱠᱳᱞᱠᱟᱛᱟ ᱠᱷᱚᱱ ᱜᱤᱛ ᱪᱷᱟᱴᱨᱤ᱾ ᱫᱮᱞᱟ ᱜᱟᱛᱮ ᱱᱚᱣᱟ ᱡᱩᱣᱟᱹᱱ ᱵᱮᱲᱟ ᱨᱮ, ᱥᱟᱹᱨᱤ ᱫᱩᱞᱟᱹᱲ ᱢᱮᱱᱟᱜ ᱟᱢ ᱨᱮ, ᱥᱟᱹᱨᱤ ᱯᱟᱹᱛᱭᱟᱹᱣ᱾ ᱱᱚᱣᱟ ᱨᱮᱱᱟᱜ ᱯᱷᱩᱞ ᱵᱷᱤᱰᱤᱭᱳ ᱫᱚ ᱫᱩᱞᱟᱹᱲᱤ ᱯᱨᱚᱰᱟᱠᱥᱚᱱ ᱯᱨᱮᱡᱮᱱᱴ ᱭᱩᱴᱩᱵ ᱪᱮᱱᱮᱞ ᱨᱮᱵᱚᱱ ᱧᱟᱢ ᱫᱟᱲᱮᱭᱟᱜᱼᱟ᱾ ᱱᱚᱢᱵᱚᱨ 6 ᱞᱮᱠᱟᱛᱮ ᱫᱚ ᱢᱮᱱᱟᱭᱟ ᱥᱤᱠᱮᱯᱤ, ᱡᱷᱟᱲᱠᱷᱚᱸᱰ ᱠᱷᱚᱱ ᱯᱩᱥᱯᱟ ᱥᱣᱟᱭ᱾ ᱦᱟᱨᱟ ᱡᱩᱣᱟᱹᱱ ᱠᱩᱲᱤ ᱤᱧ ᱢᱚᱱᱮ ᱟᱞᱚᱢ ᱵᱟᱹᱲᱤᱡ ᱛᱤᱧ, ᱦᱚᱲ ᱠᱚ ᱛᱟᱞᱟᱨᱮ ᱟᱞᱚᱢ ᱥᱚᱫᱚᱨᱤᱧ, ᱛᱟᱭᱚᱢ ᱢᱟᱲᱟᱝ ᱟᱞᱚᱢ᱾ ᱱᱚᱣᱟ ᱨᱮᱱᱟᱜ ᱯᱷᱩᱞ ᱵᱷᱤᱰᱤᱭᱳ ᱫᱚ ᱢᱚᱝᱜᱚᱞ ᱦᱟᱸᱥᱫᱟ ᱚᱯᱷᱤᱥᱤᱭᱟᱞ ᱭᱩᱴᱩᱵ ᱪᱮᱱᱮᱞ ᱨᱮᱵᱚᱱ ᱧᱮᱞ ᱫᱟᱲᱮᱭᱟᱜᱼᱟ᱾ ᱱᱚᱢᱵᱚᱨ 7 ᱞᱮᱠᱟᱛᱮ ᱫᱚ ᱢᱮᱱᱟᱭᱟ ᱵᱟᱨᱤᱯᱟᱫᱟ, ᱳᱰᱤᱥᱟ ᱠᱷᱚᱱ ᱰᱚᱞᱤ ᱢᱤᱥᱨᱟ᱾ ᱤᱧ ᱢᱚᱱᱮ ᱛᱤᱧ ᱵᱟᱹᱲᱤᱡᱚᱜ ᱠᱟᱱ, ᱵᱟᱹᱲᱤᱡᱚᱜ ᱠᱟᱱ, ᱵᱟᱹᱲᱤᱡᱚᱜ ᱠᱟᱱ, ᱡᱤᱣᱤ ᱛᱤᱧ ᱟᱸᱫᱷᱚᱲ ᱠᱟᱱ, ᱟᱸᱫᱷᱚᱲ ᱠᱟᱱ, ᱟᱸᱫᱷᱚᱲ ᱠᱟᱱ, ᱢᱚᱱᱮ ᱛᱤᱧ ᱵᱟᱹᱲᱤᱡᱚᱜ ᱠᱟᱱ, ᱵᱟᱹᱲᱤᱡᱚᱜ ᱠᱟᱱ, ᱵᱟᱹᱲᱤᱡᱚᱜ ᱠᱟᱱ᱾ ᱯᱷᱩᱞ ᱵᱷᱤᱰᱤᱭᱳ ᱫᱚ ᱦᱚᱞᱜᱮ ᱯᱨᱚᱰᱟᱠᱥᱚᱱ ᱭᱩᱴᱩᱵ ᱪᱮᱱᱮᱞ ᱨᱮᱵᱚᱱ ᱧᱟᱢ ᱫᱟᱲᱮᱭᱟᱜᱼᱟ᱾ ᱱᱟᱢᱵᱟᱨ 8 ᱞᱮᱠᱟ ᱛᱮᱫᱚ ᱢᱮᱱᱟᱭᱟ ᱡᱟᱢᱥᱮᱫᱽᱯᱩᱨ ᱡᱷᱟᱲᱠᱷᱚᱸᱰ ᱠᱷᱚᱱ ᱨᱟᱱᱤ ᱫᱮᱣᱟᱝᱜᱤ᱾ ᱟᱢᱟᱜ ᱢᱩᱴᱷᱟᱹᱱ ᱧᱮᱞᱛᱮ, ᱟᱢᱟᱜ ᱜᱚᱲᱦᱚᱱ ᱧᱮᱞᱛᱮ, ᱡᱤᱣᱤ ᱛᱤᱧ ᱢᱟ ᱛᱚᱞ ᱵᱤᱠᱚᱞᱮ᱾ ᱯᱷᱩᱞ ᱵᱷᱤᱰᱤᱭᱳ ᱫᱚ ᱥᱟᱱᱛᱟᱲᱤ ᱥᱩᱦᱟᱜᱤ ᱭᱩᱴᱩᱵ ᱪᱮᱱᱮᱞ ᱨᱮᱵᱚᱱ ᱧᱟᱢ ᱫᱟᱲᱮᱭᱟᱜᱼᱟ᱾ ᱱᱟᱢᱵᱟᱨ 9 ᱞᱮᱠᱟ ᱛᱮᱫᱚ ᱢᱮᱱᱟᱜ ᱠᱤᱱᱟ ᱫᱤᱯᱟ ᱥᱤᱝ, ᱵᱟᱨᱤᱯᱟᱫᱟ, ᱳᱰᱤᱥᱟ ᱠᱷᱚᱱ᱾ ᱦᱟᱭ ᱫᱤᱱ ᱜᱮ ᱛᱤᱠᱤᱱ ᱱᱤᱪᱚᱞ ᱵᱮᱲᱟ ᱟᱞᱮ ᱴᱚᱞᱟ ᱛᱮᱢ ᱴᱚᱦᱚᱞᱟ, ᱤᱧᱟᱜ ᱡᱩᱣᱟᱹᱱ ᱟᱹᱠᱩᱛ ᱢᱚᱱᱮ ᱛᱤᱧᱮᱢ ᱜᱚᱦᱚᱲᱟ᱾ ᱱᱚᱣᱟ ᱨᱮᱱᱟᱜ ᱯᱷᱩᱞ ᱵᱷᱤᱰᱤᱭᱳ ᱫᱚ ᱯᱤᱝᱠᱤ ᱥᱴᱩᱰᱤᱭᱳ ᱨᱮᱵᱚᱱ ᱧᱟᱢ ᱫᱟᱲᱮᱭᱟᱜᱼᱟ᱾ ᱱᱟᱢᱵᱟᱨ 10 ᱞᱮᱠᱟ ᱛᱮᱫᱚ ᱢᱮᱱᱟᱜ ᱠᱤᱱᱟ ᱦᱚ ᱥᱚᱢᱟᱡᱽ ᱠᱷᱚᱱ ᱢᱚᱧᱡᱩᱨᱤ ᱥᱤᱝ᱾ ᱱᱚᱣᱟ ᱨᱮᱱᱟᱜ ᱯᱷᱩᱞ ᱵᱷᱤᱰᱤᱭᱳ ᱫᱚ ᱥᱟᱨᱚ ᱵᱤᱨᱩ ᱢᱤᱭᱩᱡᱤᱠ ᱯᱨᱮᱡᱮᱱᱴ ᱭᱩᱴᱩᱵ ᱪᱮᱱᱮᱞ ᱨᱮᱵᱚᱱ ᱧᱮᱞ ᱫᱟᱲᱮᱭᱟᱜᱼᱟ᱾ ᱱᱟᱢᱵᱟᱨ 11 ᱞᱮᱠᱟ ᱛᱮᱫᱚ ᱢᱮᱱᱟᱜ ᱠᱤᱱᱟ ᱢᱩᱱᱰᱟᱨᱤ ᱥᱚᱢᱟᱡᱽ ᱠᱷᱚᱱ ᱚᱧᱡᱚᱞᱤ ᱥᱚᱨᱫᱟᱨ᱾ ᱜᱚᱲᱚᱢᱮᱭᱟ, ᱴᱟᱴᱩ ᱥᱟᱞᱛᱤᱧ ᱫᱷᱟᱨᱟᱲ ᱫᱷᱟᱨᱟᱲ ᱟᱞᱚᱢ ᱴᱷᱮᱞᱟᱣᱟ᱾ ᱱᱚᱣᱟ ᱨᱮᱱᱟᱜ ᱯᱷᱩᱞ ᱵᱷᱤᱰᱤᱭᱳ ᱫᱚ ᱦᱟᱨᱟ ᱨᱟᱠᱟᱵ ᱯᱨᱚᱰᱟᱠᱥᱚᱱ ᱭᱩᱴᱩᱵ ᱪᱮᱱᱮᱞ ᱨᱮᱵᱚᱱ ᱧᱮᱞ ᱫᱟᱲᱮᱭᱟᱜᱼᱟ᱾ ᱱᱟᱢᱵᱟᱨ 12 ᱞᱮᱠᱟ ᱛᱮᱫᱚ ᱢᱮᱱᱟᱜ ᱠᱤᱱᱟ ᱯᱨᱤᱭᱟ ᱢᱩᱱᱰᱟ, ᱦᱚ ᱥᱚᱢᱟᱡᱽ ᱠᱷᱚᱱ᱾ ᱱᱚᱣᱟ ᱨᱮᱱᱟᱜ ᱯᱷᱩᱞ ᱵᱷᱤᱰᱤᱭᱳ ᱫᱚ ᱨᱟᱢ ᱢᱟᱨᱰᱤ ᱭᱩᱴᱩᱵ ᱪᱮᱱᱮᱞ ᱨᱮᱵᱚᱱ ᱧᱮᱞ ᱫᱟᱲᱮᱭᱟᱜᱼᱟ᱾ ᱱᱟᱢᱵᱟᱨ 13 ᱞᱮᱠᱟ ᱛᱮᱫᱚ ᱢᱮᱱᱟᱜ ᱠᱤᱱᱟ ᱯᱤᱝᱠᱤ ᱢᱩᱱᱰᱟ, ᱦᱚ ᱥᱚᱢᱟᱡᱽ ᱠᱷᱚᱱ᱾ ᱵᱟᱹᱨᱯᱟᱫᱟ ᱠᱷᱚᱱ ᱩᱫᱟᱹᱲ ᱫᱷᱟᱹᱵᱤᱡ ᱜᱚᱴᱟᱧ ᱟᱥᱮᱱ ᱠᱮᱫᱮ᱾ ᱵᱮᱛᱱᱩᱴᱤ ᱠᱷᱚᱱ ᱫᱟᱹᱛᱤᱭᱟᱹ ᱦᱟᱴ ᱨᱮ ᱥᱟᱠᱷᱟ ᱪᱩᱲᱤ ᱠᱤᱨᱤᱧ ᱟᱫᱮ᱾ ᱚᱭᱚᱨᱩ ᱢᱤᱧ᱾ ᱯᱷᱩᱞ ᱵᱷᱤᱰᱤᱭᱳ ᱫᱚ SB film YouTube channel ᱨᱮᱵᱚᱱ ᱧᱟᱢ ᱫᱟᱲᱮᱭᱟᱜᱼᱟ᱾ ᱜᱟᱛᱮ ᱠᱚ, ᱡᱩᱫᱤ ᱚᱠᱚᱭ ᱠᱚᱧ ᱦᱤᱲᱤᱧ ᱟᱠᱟᱫ ᱠᱚᱣᱟ, ᱛᱚᱵᱮ ᱟᱯᱮ ᱠᱚᱢᱮᱱᱴ ᱫᱩᱣᱟᱨᱟ ᱛᱮ ᱞᱟᱹᱭᱟᱹᱧ ᱛᱟᱵᱚᱱ ᱯᱮ᱾ ᱟᱨ ᱡᱩᱫᱤ ᱤᱧᱟᱹᱜ ᱪᱮᱱᱮᱞ ᱯᱮ ᱱᱟᱣᱟ ᱜᱮᱭᱟ, ᱛᱚᱵᱮ ᱥᱟᱵᱥᱠᱨᱟᱭᱤᱵ ᱛᱚᱨᱟ ᱠᱟᱜ ᱯᱮ ᱟᱨ ᱞᱟᱭᱤᱠ ᱛᱚᱨᱟᱭ ᱯᱮ᱾ ᱢᱟ ᱛᱚᱵᱮ ᱱᱮᱠᱥᱴ ᱟᱯᱰᱮᱴ ᱨᱮᱵᱚᱱ ᱧᱟᱯᱟᱢᱟ ᱱᱚᱝᱠᱟᱱᱟᱜ ᱵᱷᱤᱰᱤᱭᱳ ᱨᱮ᱾